ᱱᱚᱰᱮ ᱦᱮᱡ ᱥᱮᱴᱮᱨ ᱟᱠᱟᱱ ᱥᱟᱱᱟᱢ ᱧᱮᱞᱤᱭᱟᱹ ᱵᱚᱭᱦᱟ ᱠᱚ, ᱟᱹᱰᱤ ᱟᱹᱰᱤ ᱥᱟᱨᱦᱟᱣ᱾ ᱟᱨ ᱟᱹᱰᱤ ᱟᱹᱰᱤ ᱥᱟᱨᱦᱟᱣ ᱤᱧ ᱪᱟᱞ ᱠᱮᱫᱟ ᱱᱚᱰᱮ ᱨᱮᱱ ᱠᱚᱢᱤᱴᱤ ᱫᱟᱫᱟ ᱠᱚ᱾ ᱢᱟᱱᱮ, ᱱᱚᱣᱟ ᱞᱟᱦᱟ ᱥᱮᱨᱢᱟ ᱨᱮᱦᱚᱸ ᱢᱤᱫ ᱫᱷᱟᱣ ᱦᱮᱡ ᱦᱩᱭ ᱞᱮᱱᱟ, ᱛᱚ ᱟᱹᱰᱤ ᱨᱟᱹᱥᱠᱟᱹᱧ ᱵᱩᱡᱷᱟᱹᱣ ᱮᱫᱟ᱾ ᱥᱟᱱᱟᱢ ᱠᱚ ᱱᱟᱯᱟᱭ ᱜᱮ ᱢᱮᱱᱟᱜ ᱯᱮᱭᱟ ᱛᱚ? ᱳᱭ ᱪᱮᱫ ᱪᱚ ᱠᱟᱛᱷᱟ᱾ ᱟᱪᱪᱷᱟ, ᱴᱷᱤᱠ ᱜᱮᱭᱟ, ᱡᱷᱟᱠᱟᱥ ᱫᱚ ᱡᱷᱟᱠᱟᱥ ᱜᱮ ᱦᱩᱭᱩᱜᱼᱟ᱾ ᱮᱠᱫᱚᱢ᱾ ᱡᱷᱟᱠᱟᱥ, ᱡᱷᱟᱠᱟᱥᱟ? ᱦᱮᱸ, ᱦᱮᱸ, ᱦᱮᱸ᱾ ᱦᱮᱸ, ᱱᱚᱣᱟ ᱫᱷᱟᱨᱮ ᱫᱟᱫᱟ ᱛᱟᱠᱚ ᱠᱚ ᱢᱮᱱᱟ ᱡᱷᱟᱠᱟᱥ ᱡᱚᱢᱟᱜ ᱦᱩᱭᱩᱜᱼᱟ᱾ ᱟᱪᱪᱷᱟ, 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 ᱴᱷᱤᱠ ᱜᱮᱭᱟ, ᱢᱮᱛᱟᱭ ᱛᱟᱞᱟᱝ ᱦᱮᱸ᱾ ᱦᱳᱭ, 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 ᱫᱟᱫᱟ, ᱢᱟᱱᱮ ᱡᱟᱦᱟᱸ ᱠᱚ ᱴᱷᱮᱱ ᱵᱟᱭ ᱜᱟᱱᱚᱜᱼᱟ, ᱚᱱᱟ ᱠᱚᱫᱚ ᱞᱟᱹᱭ ᱟᱞᱮ ᱯᱮ, ᱦᱳᱭ ᱥᱮ? ᱦᱮᱸ, ᱟᱞᱮ ᱢᱟ ᱡᱷᱚᱛᱚ ᱜᱮᱞᱮ ᱴᱷᱤᱠ ᱜᱮᱞᱮ ᱵᱩᱡᱷᱟᱹᱣᱟ ᱵᱟᱠᱷᱟᱱ᱾ ᱵᱮᱯᱟᱨ ᱫᱚ ᱟᱯᱮ ᱜᱮ ᱡᱷᱚᱛᱚ ᱠᱤᱪᱷᱩ ᱯᱮ ᱵᱩᱡᱽ ᱫᱟᱲᱮᱭᱟᱜᱼᱟ᱾ ᱦᱮᱸ, ᱟᱞᱮ ᱫᱚ ᱱᱚᱰᱮ ᱢᱮᱱᱟᱜ ᱞᱮᱭᱟ, ᱟᱞᱮ ᱠᱟᱨ ᱢᱚᱛᱚ ᱫᱚ ᱟᱞᱮ ᱫᱚ ᱜᱟᱱᱚᱜ ᱠᱟᱱᱟ᱾ ᱦᱳᱭ ᱥᱮ? ᱮᱠᱫᱚᱢ, ᱮᱠᱫᱚᱢ᱾ ᱟᱪᱪᱷᱟ, ᱪᱚᱞᱚ, ᱨᱟᱹᱥᱠᱟᱹᱭᱟᱵᱚᱱ, ᱦᱳᱭ ᱥᱮ? ᱡᱚᱛᱚ ᱜᱷᱟᱹᱲᱤᱡ ᱟᱹᱰᱤ ᱢᱮᱱᱟᱜ ᱞᱮᱭᱟ, ᱠᱳᱱᱳ ᱪᱤᱱᱛᱟᱹ ᱫᱚ ᱵᱟᱝᱟ, ᱡᱚᱛᱚ ᱨᱟᱹᱥᱠᱟᱹᱭᱟᱵᱚᱱ ᱢᱤᱫ ᱥᱟᱶᱛᱮ, ᱦᱳᱭ ᱥᱮ? ᱦᱮᱸ, ᱦᱮᱸ᱾ ᱮᱠᱫᱚᱢ, ᱮᱠᱫᱚᱢ᱾ ᱡᱷᱟᱠᱟᱥ, ᱠᱮᱴᱮᱡ ᱧᱚᱜ ᱨᱟᱹᱥᱠᱟᱹ᱾ ᱡᱷᱟᱠᱟᱥ, ᱡᱷᱟᱠᱟᱥ ᱜᱮ᱾ ᱦᱮᱸ, ᱡᱷᱟᱠᱟᱥ, ᱡᱷᱟᱠᱟᱥ, ᱡᱷᱟᱠᱟᱥ ᱫᱚ ᱡᱷᱟᱠᱟᱥ ᱜᱮ ᱦᱩᱭᱩᱜᱼᱟ᱾ ᱮᱠᱫᱚᱢ, ᱮᱠᱫᱚᱢ᱾ ᱦᱮᱸ, ᱱᱚᱣᱟ ᱫᱷᱟᱨᱮ ᱫᱟᱫᱟ ᱠᱤᱱᱛᱩ ᱟᱢ ᱫᱚᱱ ᱦᱩᱭᱩᱜ ᱛᱟᱢᱟ ᱠᱮᱴᱮᱡ᱾ ᱦᱳᱭ ᱥᱮ? ᱠᱮᱴᱮᱡ ᱦᱤᱞᱟᱹᱜ ᱢᱮ᱾ ᱦᱮᱸ, ᱦᱮᱸ᱾ ᱪᱚᱞᱚ᱾ ᱮᱥᱟᱢ ᱦᱤᱞᱟᱹᱜ, ᱮᱥᱟᱢ ᱦᱤᱞᱟᱹᱜᱼᱟ, ᱦᱤᱞᱟᱹᱣ ᱦᱤᱞᱟᱹᱣ ᱛᱮ ᱡᱚᱨᱚᱭ ᱛᱟᱢ, ᱦᱮᱸ? ᱩᱫᱽᱜᱟᱹᱨ ᱫᱟᱜ ᱠᱚ᱾ ᱳᱭ, ᱠᱮᱴᱮᱡ ᱦᱤᱞᱟᱹᱣ ᱦᱩᱭᱩᱜ ᱛᱟᱢᱟ᱾ ᱦᱮᱸ, ᱴᱷᱤᱠᱟᱹᱱ ᱜᱮᱭᱟ, ᱪᱚᱞᱚ᱾ ᱦᱮᱸ, ᱢᱟᱹᱭ ᱚᱥᱤᱢᱟ ᱠᱚ ᱛᱟᱦᱮᱸ ᱛᱟᱵᱚᱱᱟ, ᱪᱚᱞᱚ ᱵᱚᱱ ᱯᱟᱦᱟᱲ ᱠᱚ ᱨᱮᱱᱟᱜ ᱠᱷᱟᱱ᱾ ᱟᱫᱚ ᱥᱟᱹᱨᱤ ᱠᱟᱛᱷᱟ ᱢᱮᱱᱛᱮ ᱫᱚ ᱡᱟᱦᱟᱸ ᱛᱤᱱᱟᱹᱜ ᱧᱮᱧᱮᱞᱤᱭᱟᱹ ᱯᱟᱦᱟᱲ ᱠᱚ ᱢᱮᱱᱟᱜ ᱵᱚᱱᱟ, ᱡᱷᱚᱛᱚ ᱜᱮᱵᱚᱱ ᱵᱟᱲᱟᱭᱟ, ᱛᱮᱦᱮᱧ ᱟᱵᱚ ᱚᱠᱛᱚ ᱛᱮ ᱟᱹᱰᱤ ᱡᱳᱨ ᱵᱚᱱ ᱱᱟᱪᱟᱨ ᱟᱠᱟᱱᱟ, ᱦᱮᱸ ᱥᱮ? ᱚᱠᱛᱚ ᱛᱮᱵᱚᱱ ᱱᱟᱪᱟᱨ ᱠᱟᱱᱟ, ᱛᱚᱵᱩ ᱨᱮᱦᱚᱸ ᱵᱚᱱ ᱪᱮᱥᱴᱟᱭᱟ ᱛᱤᱱ ᱜᱷᱟᱹᱲᱤᱡ ᱵᱚᱱ ᱛᱟᱦᱮᱱᱟ ᱛᱮᱦᱮᱧ ᱡᱷᱟᱠᱟᱥ ᱢᱮᱡᱤᱠ ᱵᱮᱱᱰ ᱟᱯᱮ ᱠᱚ ᱥᱟᱢᱟᱝ ᱨᱮ, ᱩᱱ ᱜᱷᱟᱹᱲᱤᱡ ᱫᱚ ᱯᱟᱞᱮᱱ ᱪᱚ ᱱᱚᱝᱠᱟ ᱜᱮ ᱱᱟᱠᱷᱟᱡ ᱨᱟᱹᱥᱠᱟᱹ ᱥᱟᱨ ᱥᱟᱵ ᱟᱠᱟᱫ ᱛᱟᱦᱮᱱᱟ᱾ ᱟᱫᱚ ᱪᱚᱞᱚ, ᱢᱟᱹᱭ ᱥᱩᱢᱤᱛᱟ ᱦᱟᱸᱜ ᱥᱮᱨᱮᱧ, ᱚᱥᱤᱢᱟ ᱦᱟᱸᱜ ᱥᱮᱨᱮᱧ ᱛᱮ ᱵᱚᱱ ᱞᱟᱦᱟ ᱜᱚᱫᱚᱜᱼᱟ, ᱦᱮᱸ ᱥᱮ? ᱟᱪᱪᱷᱟ, ᱪᱚᱞᱚ᱾ ᱥᱤᱧ ᱥᱮᱜᱟᱱᱮᱢ ᱦᱤᱨᱤᱧᱟ, ᱚᱲᱟᱜ ᱨᱮᱠᱚ ᱨᱚᱲᱤᱧᱟ᱾ ᱟᱢ ᱵᱮᱜᱚᱨ ᱤᱧ ᱫᱚ ᱡᱚᱱᱤ ᱪᱤᱠᱟᱹᱧ ᱛᱟᱦᱮᱱᱟ? ᱫᱩᱞᱟᱹᱲ ᱢᱟᱭᱟᱢ ᱪᱟᱲᱚᱱᱟ᱾ ᱟᱢ ᱵᱮᱜᱚᱨ ᱤᱧ ᱫᱚ ᱡᱚᱱᱤ ᱪᱤᱠᱟᱹᱧ ᱛᱟᱦᱮᱱᱟ? ᱥᱤᱧ ᱥᱮᱜᱟᱱᱮᱢ ᱦᱤᱨᱤᱧᱟ, ᱚᱲᱟᱜ ᱨᱮᱠᱚ ᱨᱚᱲᱤᱧᱟ᱾ ᱟᱪᱪᱷᱟ, ᱱᱚᱰᱮ ᱨᱮᱱ ᱢᱟᱹᱭ ᱛᱟᱠᱚ ᱫᱚ ᱟᱞᱮ ᱥᱟᱶᱛᱮ ᱦᱚᱸ ᱜᱚᱲᱚ ᱟᱞᱮ ᱯᱮ, ᱵᱟᱠᱷᱟᱱ ᱵᱮᱥ ᱞᱮ ᱵᱩᱡᱷᱟᱹᱣᱟ᱾ ᱦᱳᱭ ᱥᱮ? ᱱᱚᱰᱮ ᱡᱟᱦᱟᱸ ᱛᱤᱱᱟᱹᱜ ᱰᱟᱺᱜᱩᱣᱟᱹ ᱠᱩᱲᱤ ᱠᱚ ᱛᱟᱦᱮᱸ ᱠᱟᱱᱟ, ᱩᱱᱠᱩ ᱫᱚ ᱡᱚᱛᱚ ᱠᱚ ᱡᱟᱶᱟᱭ ᱟᱠᱟᱫ ᱠᱚᱣᱟ᱾ ᱦᱳᱭ, ᱦᱳᱭ᱾ ᱚᱱᱠᱟ ᱞᱮᱠᱟᱛᱮ ᱱᱚᱰᱮ ᱠᱳᱱᱳ ᱢᱟᱹᱭ ᱛᱟᱠᱚ ᱵᱟᱹᱱᱩᱜ ᱠᱚᱣᱟ, ᱵᱟᱹᱦᱩ ᱛᱟᱠᱚ ᱢᱮᱱᱟᱜ ᱠᱚᱣᱟ, ᱦᱚᱦᱚ ᱟᱠᱚ ᱵᱚᱨᱚᱝ ᱠᱚ ᱦᱤᱡᱩᱜ᱾ ᱟᱪᱪᱷᱟ, ᱟᱪᱪᱷᱟ, ᱵᱟᱹᱵᱩ ᱛᱟᱠᱚ ᱜᱮ ᱫᱮᱞᱟ ᱢᱤᱫ ᱫᱷᱟᱣ ᱥᱴᱮᱡ ᱨᱮ ᱤᱧ ᱥᱟᱶᱛᱮ ᱵᱟᱯᱮ ᱮᱱᱮᱡᱟ? ᱮ ᱦᱤᱞᱤ, ᱫᱮᱞᱟ ᱢᱤᱫ ᱫᱷᱟᱣ ᱦᱤᱡᱩᱜ ᱯᱮ ᱜᱤᱫᱽᱨᱟᱹ᱾ ᱦᱳᱭ, ᱡᱟᱦᱟᱸ ᱠᱚᱨᱮ ᱜᱮᱯᱮ ᱛᱟᱦᱮᱸ, ᱟᱯᱮᱭᱟᱜ ᱫᱚ ᱨᱟᱹᱥᱠᱟᱹ ᱠᱚᱫᱚ ᱢᱮᱱᱟᱜ ᱥᱮ ᱵᱟᱝ, ᱤᱧ ᱫᱚ ᱵᱟᱹᱧ ᱵᱩᱡᱽ ᱫᱟᱲᱮᱭᱟᱜ ᱠᱟᱱᱟ᱾ ᱦᱳᱭ, ᱦᱮᱸ ᱜᱤᱫᱽᱨᱟᱹ᱾ ᱦᱮᱸ, ᱮ ᱦᱤᱞᱤ, ᱡᱩᱫᱤ ᱵᱟᱯᱮ ᱦᱤᱡᱩᱜ ᱠᱷᱟᱱ ᱟᱯᱮ ᱫᱚ ᱚᱲᱟᱜ ᱪᱟᱞᱟᱣ ᱠᱟᱛᱮ ᱚᱲᱟᱜ ᱦᱚᱨᱚᱜ ᱠᱟᱜ ᱯᱮ, ᱤᱧ ᱫᱟᱫᱟ ᱛᱟᱠᱚ ᱵᱷᱮᱡᱟ ᱠᱟᱠᱚ ᱯᱮ ᱜᱤᱫᱽᱨᱟᱹ᱾ ᱮᱱᱠᱷᱟᱱ ᱩᱱᱠᱩ ᱫᱚ ᱡᱟᱜᱮ ᱯᱚᱭᱥᱟ ᱱᱚᱰᱮ ᱯᱟᱹᱣᱨᱟᱹ ᱵᱷᱟᱹᱴᱤ ᱠᱚᱠᱚ ᱯᱚᱭᱥᱟ ᱟᱠᱚᱣᱟ, ᱟᱯᱮ ᱦᱮᱡ ᱠᱟᱛᱮ ᱜᱮᱡᱮᱨ ᱦᱚᱸ ᱵᱟᱯᱮ ᱜᱟᱱᱚᱜ ᱠᱟᱱ ᱫᱚ ᱜᱤᱫᱽᱨᱟᱹ᱾ ᱡᱟᱞᱟ ᱜᱮ ᱵᱩᱡᱟ, ᱴᱷᱤᱠ ᱜᱮᱭᱟ, ᱪᱚᱞᱚ᱾ ᱟᱫᱚ ᱚᱱᱠᱟ ᱞᱮᱠᱟᱛᱮ ᱢᱮᱱᱟ, ᱡᱩᱫᱤ ᱡᱟᱦᱟᱸᱭ ᱢᱟᱹᱭ ᱛᱟᱠᱚ ᱢᱮᱱᱟᱜ ᱠᱚᱣᱟ ᱱᱚᱰᱮ, ᱚᱱᱠᱟ ᱨᱟᱹᱥᱠᱟᱹ ᱞᱮᱠᱟᱱ ᱠᱚ, ᱱᱚᱣᱟ ᱢᱮᱞᱟᱠᱤ ᱪᱮᱛᱟᱱ ᱛᱮᱵᱚᱱ ᱦᱮᱡ ᱫᱟᱲᱮᱭᱟᱜᱼᱟ᱾ ᱪᱚᱞᱚ ᱢᱟᱹᱭ, ᱚᱥᱤᱢᱟ ᱥᱟᱞᱟᱜ ᱢᱤᱫ ᱥᱟᱶ ᱛᱮᱵᱚᱱ ᱨᱟᱹᱥᱠᱟᱹ ᱫᱟᱲᱮᱭᱟᱜᱼᱟ, ᱪᱚ ᱯᱟᱞᱮ, ᱦᱮᱸ ᱥᱮ? ᱦᱳᱭ, ᱦᱳᱭ, ᱪᱚᱞᱚ ᱵᱚᱱ, ᱯᱮ ᱦᱚᱲ ᱠᱚ ᱱᱚᱝᱠᱟ ᱜᱮ ᱞᱮᱠᱷᱟᱡ ᱢᱟᱹᱭ ᱚᱥᱤᱢᱟ ᱥᱮᱨᱮᱧ ᱰᱟᱦᱟᱨ ᱛᱮ ᱟᱨᱦᱚᱸ ᱵᱚᱱ ᱞᱟᱦᱟ ᱪᱟᱞᱟᱣ ᱜᱚᱫᱚᱜᱼᱟ᱾ ᱟᱨ ᱱᱚᱣᱟ ᱫᱷᱟᱨᱮ ᱡᱟᱦᱟᱸ ᱛᱤᱱᱟᱹᱜ ᱠᱚᱲᱟ ᱠᱚ ᱢᱮᱱᱟᱜ ᱠᱚᱣᱟ, ᱚᱥᱤᱢᱟ ᱠᱚ ᱪᱚᱞᱚ ᱠᱚᱭᱚᱜ ᱟᱠᱚ ᱢᱮ, ᱮ ᱨᱮ ᱠᱚ ᱮᱱᱟ᱾ ᱚᱱᱟ ᱫᱷᱟᱨᱮ ᱠᱚᱭᱚᱜ ᱟᱠᱚ ᱢᱮ, ᱟᱹᱰᱤ ᱨᱟᱸᱫᱟᱜ ᱠᱚᱲᱟ ᱠᱟᱱᱟ ᱠᱚ, ᱦᱮᱸ᱾ ᱠᱩᱲᱤ ᱠᱚᱫᱚ ᱚᱠᱟᱭᱮᱱᱟ ᱠᱚ, ᱜᱤᱫᱽᱨᱟᱹ ᱨᱟᱹᱥᱠᱟᱹ ᱫᱚ ᱢᱮᱱᱟᱜ ᱛᱟᱠᱚᱣᱟ ᱥᱮ? ᱚᱠᱟ ᱠᱚᱨᱮ ᱢᱮᱱᱟᱜ ᱠᱚᱣᱟ ᱜᱮ? ᱚᱱᱟ ᱜᱮᱛᱚ ᱵᱟᱹᱧ ᱵᱩᱡᱽ ᱫᱟᱲᱮᱭᱟᱜ ᱠᱟᱱᱟ᱾ ᱟᱪᱪᱷᱟ ᱥᱮ, ᱡᱟᱦᱟᱸ ᱛᱤᱱᱟᱹᱜ ᱠᱩᱲᱤ ᱠᱚᱠᱚ ᱦᱮᱡ ᱟᱠᱟᱱᱟ, ᱩᱱᱠᱩ ᱡᱟᱸᱜᱟ ᱠᱚᱫᱚ ᱡᱷᱚᱛᱚ ᱚᱲᱟᱜ ᱨᱮᱠᱚ ᱫᱚᱦᱚ ᱦᱚᱴᱚ ᱟᱠᱟᱫ ᱛᱟᱠᱚᱣᱟ ᱜᱤᱫᱽᱨᱟᱹ, ᱮᱰᱷᱮ ᱠᱟᱛᱮ ᱢᱮᱱᱟᱜ ᱠᱚᱣᱟ᱾ ᱵᱟᱹᱧ ᱵᱩᱡᱽ ᱫᱟᱲᱮᱭᱟᱜ ᱠᱟᱱᱟ᱾ ᱮᱠᱫᱚᱢ ᱱᱚᱣᱟ ᱫᱷᱟᱨᱮ ᱡᱟᱦᱟᱸ ᱛᱤᱱᱟᱹᱜ ᱠᱚᱲᱟ ᱢᱮᱱᱟᱜ ᱠᱚᱣᱟ, ᱟᱹᱰᱤ ᱨᱟᱸᱫᱟ ᱠᱚᱲᱟ ᱠᱟᱱᱟ ᱠᱚ, ᱦᱮᱸ ᱥᱮ? ᱦᱳᱭ, ᱴᱷᱤᱠᱟᱹᱱ ᱜᱮᱭᱟ᱾ ᱟᱫᱚ ᱠᱚᱲᱟ ᱠᱚ ᱮᱱᱮᱡ ᱫᱚᱯᱮ ᱮᱱᱮᱡ ᱫᱟ, ᱠᱩᱲᱤ ᱠᱚ ᱥᱩᱨ ᱨᱮ ᱢᱮᱱᱟᱜ ᱠᱚᱣᱟ, ᱥᱩᱨ ᱠᱚᱨᱮᱱᱟᱜ ᱪᱮᱱ ᱠᱚ ᱠᱟᱹᱡ ᱵᱷᱟᱜᱮ ᱞᱮᱠᱟ ᱞᱚᱠᱠᱷᱚ ᱛᱟᱯᱮ, ᱦᱮᱸ? ᱜᱤᱫᱽᱨᱟᱹ, ᱵᱟᱠᱷᱟᱱ ᱪᱮᱱ ᱠᱚ ᱯᱷᱟᱹᱥᱩᱲ ᱠᱚᱜᱼᱟ᱾ ᱦᱮᱸ, ᱴᱷᱤᱠᱟᱹᱱ ᱜᱮᱭᱟ, ᱪᱚᱞᱚ, ᱟᱨᱦᱚᱸ ᱱᱚᱝᱠᱟ ᱵᱚᱱ ᱨᱟᱹᱥᱠᱟᱹ ᱥᱟᱸᱜᱮ ᱢᱟᱹᱭ ᱚᱥᱤᱢᱟᱜ ᱥᱮᱨᱮᱧ ᱞᱟᱦᱟᱛᱮ, ᱚᱥᱤᱢᱟᱜ ᱥᱮᱨᱮᱧ ᱞᱟᱦᱟᱛᱮ ᱟᱨᱦᱚᱸ ᱱᱚᱝᱠᱟ ᱵᱚᱱ ᱡᱷᱟᱹᱠᱩᱨ ᱪᱷᱟᱜ ᱤᱫᱤᱭᱟ, ᱪᱚ ᱯᱟᱞᱮ᱾ ᱪᱚᱞᱚ, ᱪᱚᱞᱚ, ᱪᱚᱞᱚ᱾ ᱟᱪᱪᱷᱟ, ᱪᱚᱞᱚ, ᱨᱟᱹᱥᱠᱟᱹᱭᱟᱵᱚᱱ᱾ ᱱᱚᱣᱟ ᱥᱮᱨᱮᱧ ᱫᱚ ᱟᱭᱳ ᱵᱟᱵᱟ ᱛᱟᱵᱚᱱ᱾ ᱟᱪᱪᱷᱟ, ᱟᱪᱪᱷᱟ, ᱴᱷᱤᱠ ᱜᱮᱭᱟ᱾ ᱧᱮᱧᱮᱞᱤᱭᱟᱹ ᱯᱟᱦᱟᱲ ᱠᱚᱴᱷᱮᱱ ᱢᱤᱫᱴᱟᱝ ᱩᱪᱷᱟᱹᱱ ᱛᱟᱦᱮᱱ ᱠᱟᱱᱟ᱾ ᱧᱮᱧᱮᱞᱤᱭᱟᱹ ᱯᱟᱦᱟᱲ ᱠᱚᱴᱷᱮᱱ ᱩᱪᱷᱟᱹᱱ ᱛᱟᱦᱮᱱ ᱠᱟᱱᱟ᱾ ᱢᱤᱫ ᱧᱮᱧᱮᱞᱤᱭᱟᱹ ᱯᱟᱦᱟᱲᱟᱜ ᱢᱚᱴᱚᱨ ᱥᱟᱭᱠᱮᱞ ᱨᱮᱱᱟᱜ ᱪᱟᱵᱤ ᱡᱩᱫᱤ ᱡᱟᱦᱟᱸᱭ ᱯᱮ ᱦᱟᱞᱟᱝ ᱮᱢᱟᱱ ᱟᱠᱟᱫᱼᱟ, ᱢᱤᱫ ᱧᱮᱧᱮᱞᱤᱭᱟᱹ ᱯᱟᱦᱟᱲᱟᱜ ᱢᱚᱴᱚᱨ ᱥᱟᱭᱠᱮᱞ ᱨᱮᱱᱟᱜ ᱪᱟᱵᱤ ᱡᱩᱫᱤ ᱡᱟᱦᱟᱸᱭ ᱯᱮ ᱦᱟᱞᱟᱝ ᱮᱢᱟᱱ ᱟᱠᱟᱫᱼᱟ, ᱫᱟᱭᱟ ᱠᱟᱛᱮ ᱚᱱᱟ ᱪᱟᱵᱤ ᱠᱚᱢᱤᱴᱤ ᱴᱷᱮᱱ ᱯᱮ ᱡᱚᱢᱟ ᱦᱚᱴᱚ ᱠᱟᱜᱼᱟ᱾ ᱦᱮᱸ, ᱪᱚᱞᱚ, ᱚᱥᱤᱢᱟ᱾ ᱟᱭᱳ ᱫᱩᱞᱟᱹᱲ᱾